ᱟᱵᱚᱨᱮᱱ ᱦᱚᱲᱤᱧ ᱧᱮᱞ ᱟᱠᱟᱫ ᱠᱚᱣᱟ, ᱦᱟᱺᱰᱤ ᱵᱷᱟᱹᱴᱤ ᱨᱮᱠᱚ ᱫᱩᱲᱩᱵ ᱠᱚᱜᱼᱟ ᱜᱚᱴᱟ ᱥᱮᱫ᱾ ᱫᱩᱲᱩᱵ ᱠᱚᱜᱼᱟ ᱠᱚ ᱪᱮ ᱵᱟᱝᱜᱮ? ᱫᱩᱲᱩᱵ ᱠᱚᱜ ᱠᱟᱱᱟ ᱠᱚ᱾ ᱚᱱᱟ ᱫᱩᱲᱩᱵ ᱠᱟᱛᱮ ᱚᱱᱟ ᱩᱱᱤ ᱦᱟᱺᱰᱤ ᱟᱹᱠᱷᱨᱤᱧ ᱦᱚᱲ ᱵᱟᱭ ᱥᱮᱱ ᱠᱚᱜ ᱵᱷᱳᱨ ᱩᱱᱠᱩ ᱦᱚᱸ ᱵᱟᱠᱚ ᱥᱮᱱᱚᱜᱼᱟ᱾ ᱦᱮᱸ ᱪᱮ ᱵᱟᱝ? ᱢᱮᱱᱠᱷᱟᱱ ᱱᱚᱰᱮ ᱢᱤᱫᱴᱮᱱ ᱥᱟᱢᱟᱡᱤᱠ ᱠᱟᱛᱷᱟ ᱪᱟᱨᱪᱟ ᱦᱩᱭᱩᱜᱼᱟ, ᱱᱚᱰᱮ ᱫᱚ ᱫᱩᱲᱩᱵ ᱵᱟᱠᱚ ᱫᱩᱲᱩᱵᱼᱟ᱾ ᱟᱨ ᱠᱚ ᱢᱚᱱᱮ ᱢᱚᱱᱮ ᱛᱮᱠᱚ ᱩᱭᱦᱟᱹᱨᱟ, ᱪᱮᱫ ᱯᱮ ᱵᱟᱲᱟᱭᱟ, ᱱᱩᱠᱩ ᱚᱠᱟ ᱠᱷᱚᱱ ᱪᱚ ᱯᱚᱱᱰᱤᱛ ᱠᱚ ᱦᱮᱡ ᱮᱱᱟ ᱠᱚ ᱪᱟᱨᱪᱟᱭᱮᱫᱼᱟ᱾ ᱥᱤᱨᱯᱟᱹ ᱥᱳᱲᱮ ᱨᱮ ᱟᱹᱰᱤ ᱜᱟᱱ ᱠᱚ ᱠᱷᱚᱨᱪᱚᱭᱟ, ᱦᱚᱭᱛᱳ ᱟᱯᱮ ᱱᱚᱰᱮ ᱵᱟᱯᱮ ᱠᱚᱨᱟᱣᱮᱫᱼᱟ, ᱮᱴᱟᱜ ᱟᱹᱛᱩ ᱠᱚᱨᱮ ᱞᱮ ᱧᱮᱞᱮᱫ ᱠᱚᱣᱟ, ᱢᱤᱫᱴᱟᱝ ᱢᱟᱱᱮ ᱥᱤᱨᱯᱟᱹ ᱥᱳᱲᱮ ᱨᱮ ᱢᱤᱫᱴᱟᱝ ᱯᱚᱨᱤᱵᱟᱨ ᱨᱮ 50,000 ᱜᱟᱱ ᱠᱷᱚᱱ ᱵᱤᱥᱛᱤ ᱯᱩᱭᱥᱟᱹ ᱠᱚ ᱠᱷᱚᱨᱪᱚᱭᱮᱫᱼᱟ᱾ 50,000 ᱜᱟᱱ, ᱢᱟᱱᱮ ᱱᱩᱱᱟᱹᱝ ᱵᱷᱳᱨ ᱠᱚ ᱠᱷᱚᱨᱪᱚ ᱫᱟᱲᱮᱭᱟᱜ ᱠᱟᱱᱟ ᱦᱚᱲ᱾ ᱢᱚᱬᱮ ᱜᱚᱴᱟᱝ ᱜᱟᱱ ᱠᱷᱟᱹᱥᱤ ᱠᱚ ᱠᱤᱨᱤᱧᱮᱫ ᱠᱚᱣᱟ᱾ ᱢᱮᱱᱠᱷᱟᱱ ᱱᱚᱰᱮ ᱜᱤᱫᱟᱹᱨ ᱵᱟᱠᱚ ᱯᱟᱲᱦᱟᱜ ᱠᱟᱱᱟ, ᱩᱱᱠᱩ ᱢᱟᱱᱮ ᱚᱠᱟ ᱞᱮᱠᱟ ᱵᱚ ᱯᱟᱲᱦᱟᱣ ᱠᱚ, ᱚᱱᱟ ᱞᱟᱹᱜᱤᱫ ᱫᱚ ᱯᱩᱭᱥᱟᱹ ᱵᱟᱠᱚ ᱠᱷᱚᱨᱪᱚᱭᱟ᱾ ᱡᱟᱠ ᱜᱮ, ᱥᱩᱠᱚ ᱫᱟ ᱛᱤᱠᱤᱱ ᱟᱹᱰᱤ ᱱᱟᱯᱟᱭ ᱠᱤᱱ ᱞᱟᱹᱭ ᱠᱮᱜᱼᱟ, ᱟᱵᱚᱣᱟᱜ ᱡᱚᱱᱚᱜᱚᱬᱚᱱᱟ ᱦᱤᱡᱩᱜᱼᱟ, ᱚᱱᱟ ᱢᱟᱲᱟᱝ ᱨᱮ ᱱᱚᱜᱼᱚᱭ ᱱᱟᱦᱟᱜ ᱛᱮᱦᱮᱧ ᱠᱷᱚᱱ ᱪᱟᱹᱞᱩᱜ ᱠᱟᱱᱟ ᱜᱨᱩᱦᱚ ᱛᱟᱹᱞᱤᱠᱟ, ᱦᱮᱸ ᱪᱮ? ᱚᱱᱟ ᱦᱩᱭᱩᱜᱼᱟ, ᱚᱱᱟ ᱨᱮᱦᱚᱸ ᱫᱷᱚᱨᱚᱢ ᱫᱚᱠᱚ ᱠᱩᱞᱤ ᱜᱮᱭᱟ᱾ ᱚᱱᱟ ᱨᱮᱦᱚᱸ ᱫᱷᱚᱨᱚᱢ ᱫᱚ ᱥᱟᱨᱱᱟ ᱵᱚ ᱚᱞ ᱢᱟ, ᱟᱨ ᱡᱟᱦᱟᱸ 2027 ᱯᱷᱮᱵᱽᱨᱩᱣᱟᱨᱤ ᱨᱮ ᱡᱟᱦᱟᱸ ᱡᱚᱱᱚᱜᱚᱬᱚᱱᱟ ᱦᱩᱭᱩᱜᱼᱟ, ᱩᱱ ᱜᱷᱟᱹᱲᱤᱡ ᱦᱚᱸ ᱫᱷᱚᱨᱚᱢ ᱫᱚ ᱥᱟᱨᱱᱟ ᱜᱮᱵᱚ ᱚᱞ ᱢᱟ, ᱡᱟᱹᱛᱤ ᱦᱚᱸ ᱥᱟᱱᱛᱟᱲ ᱜᱮᱵᱚ ᱚᱞ ᱦᱚᱪᱚᱭ ᱢᱟ᱾ ᱦᱳᱭ, ᱟᱨ ᱞᱟᱲᱠᱟ ᱠᱚ ᱢᱮᱱᱟᱜ ᱠᱷᱟᱱ ᱫᱚ ᱟᱯᱮ ᱫᱚ ᱦᱚ ᱚᱞ ᱦᱚᱪᱚᱭ ᱯᱮ᱾ ᱦᱮᱸ ᱪᱮ? ᱵᱟᱝᱜᱮ, ᱵᱟᱝᱜᱮ᱾ ᱟᱪᱪᱷᱟ, ᱱᱚᱰᱮ ᱛᱤᱱᱟᱹᱜ ᱞᱟᱲᱠᱟ ᱦᱚᱲ ᱢᱮᱱᱟᱜ ᱯᱮᱭᱟ? ᱦᱚ ᱠᱚ ᱛᱤᱱᱟᱹᱜ ᱢᱮᱱᱟᱜ ᱯᱮᱭᱟ? ᱠᱚᱢ ᱜᱮᱭᱟ ᱯᱮ᱾ ᱦᱳᱭ, ᱢᱟᱱᱮ ᱡᱩᱫᱤ ᱟᱯᱮ ᱫᱚ ᱡᱟᱹᱛᱤ ᱫᱚ ᱦᱚ ᱜᱮ ᱚᱞ ᱦᱚᱪᱚᱭ ᱯᱮ, ᱵᱩᱡᱷᱟᱹᱣ? ᱦᱮᱸ, ᱟᱯᱮᱭᱟᱜ ᱰᱚᱠᱩᱢᱮᱱᱴ ᱨᱮ, ᱟᱫᱷᱟᱨ ᱠᱟᱨᱰ ᱨᱮ ᱦᱮᱢᱵᱨᱚᱢ ᱟᱠᱟᱱᱟ, ᱠᱤᱱᱛᱩ ᱯᱟᱴᱴᱟ ᱨᱮᱫᱚ ᱦᱮᱢᱵᱨᱚᱢ ᱫᱚ ᱵᱟᱭ ᱛᱟᱦᱮᱸ ᱠᱚᱜᱼᱟ᱾ ᱡᱟᱹᱛᱤ ᱡᱟᱦᱟᱸ ᱨᱮ ᱚᱞ ᱠᱚᱜᱼᱟ, ᱚᱸᱰᱮ ᱫᱚ ᱡᱟᱹᱛᱤ ᱥᱟᱨᱴᱤᱯᱷᱤᱠᱮᱴ ᱨᱮ ᱪᱮᱫ ᱦᱮᱢᱵᱨᱚᱢ ᱠᱚ ᱚᱞᱮᱜᱼᱟ? ᱚᱸᱰᱮ ᱡᱟᱦᱟᱱᱟᱜ ᱦᱚ ᱵᱟᱠᱷᱟᱱ ᱠᱳᱞᱦᱚ ᱢᱩᱱᱰᱟ ᱡᱟᱦᱟᱱᱟᱜ ᱜᱮᱠᱚ ᱚᱞᱮᱜᱼᱟ᱾ ᱚᱱᱟ ᱡᱟᱹᱛᱤ ᱥᱟᱨᱴᱤᱯᱷᱤᱠᱮᱴ ᱨᱮ ᱪᱮᱫ ᱢᱮᱱᱟᱜᱼᱟ? ᱜᱤᱫᱟᱹᱨ ᱠᱚ ᱯᱟᱲᱦᱟᱣ ᱜᱷᱟᱹᱲᱤᱡ ᱡᱟᱹᱛᱤ ᱥᱟᱨᱴᱤᱯᱷᱤᱠᱮᱴ ᱡᱟᱦᱟᱸ ᱯᱮ ᱚᱰᱚᱠᱮᱜᱼᱟ, ᱱᱟᱭᱮᱠ ᱢᱮᱱᱟᱜᱼᱟ᱾ ᱚᱱᱟ ᱫᱚ ᱦᱚ ᱜᱮ ᱚᱞ ᱦᱚᱪᱚᱭ ᱯᱮ ᱱᱮᱥ ᱫᱚ, ᱦᱮᱸ ᱪᱮ? ᱱᱟᱭᱮᱠ ᱫᱚ, ᱱᱟᱭᱮᱠ ᱠᱷᱟᱱ ᱫᱚ ᱟᱨ ᱦᱚ ᱨᱮ ᱵᱟᱯᱮ ᱪᱟᱞᱟᱜᱼᱟ᱾ ᱵᱟᱝ, ᱪᱟᱞᱟᱜ ᱜᱮᱭᱟ ᱠᱚ᱾ ᱦᱮᱸ? ᱱᱟᱭᱮᱠ ᱫᱚ ᱟᱹᱫᱤᱵᱟᱹᱥᱤ ᱜᱮ᱾ ᱟᱹᱫᱤᱵᱟᱹᱥᱤ ᱨᱮᱠᱚ ᱪᱟᱞᱟᱜᱼᱟ, ᱠᱤᱱᱛᱩ ᱦᱚ ᱨᱮᱠᱚ ᱪᱟᱞᱟᱜᱼᱟ ᱛᱚ᱾ ᱵᱷᱩᱭᱟᱹ ᱥᱮᱫ ᱯᱮ ᱪᱟᱞᱟᱜᱼᱟ᱾ ᱦᱮᱸ᱾ ᱦᱳᱭ᱾ ᱟᱫᱚ ᱚᱱᱟ ᱫᱚ ᱵᱟᱝ, ᱚᱱᱟ ᱫᱚ ᱢᱟᱱᱮ ᱱᱮᱥᱟᱜ ᱡᱚᱱᱚᱜᱚᱬᱚᱱᱟ ᱨᱮᱫᱚ ᱡᱟᱹᱛᱤ ᱫᱚ ᱛᱟᱯᱮ ᱦᱚ ᱜᱮ ᱚᱞ ᱦᱚᱪᱚᱭ ᱯᱮ᱾ ᱟᱨ ᱵᱷᱟᱥᱟ ᱦᱚᱸ ᱦᱚ ᱜᱮ᱾ ᱦᱳᱭ, ᱟᱨ ᱫᱷᱚᱨᱚᱢ ᱫᱚ ᱥᱟᱨᱱᱟ ᱫᱷᱚᱨᱚᱢ ᱚᱞ ᱯᱮ᱾ ᱱᱚᱣᱟ ᱯᱮ ᱠᱞᱤᱭᱟᱨ ᱮᱱᱟ, ᱞᱟᱹᱭᱟᱫ ᱯᱮ, ᱞᱟᱹᱭ ᱠᱮᱜᱼᱟ ᱥᱩᱠᱚᱛ ᱫᱟ ᱟᱹᱰᱤ ᱱᱟᱯᱟᱭ ᱛᱮ, ᱠᱞᱤᱭᱟᱨ ᱮᱱᱟ ᱯᱮ᱾ ᱦᱮᱸ ᱪᱮ? ᱚᱱᱟ ᱥᱟᱶᱛᱮ ᱟᱨ ᱢᱤᱫᱴᱟᱝ ᱠᱟᱛᱷᱟ ᱵᱟᱭ ᱞᱟᱹᱭ ᱛᱚᱨᱟ ᱞᱮᱫ, ᱚᱱᱟᱧ ᱞᱟᱹᱭ ᱟᱯᱮᱭᱟ᱾ ᱢᱟᱱᱮ ᱚᱱᱮ ᱡᱚ ᱱᱟ ᱜᱟᱯᱟ ᱢᱮᱭᱟᱝ ᱠᱷᱚᱱ ᱮᱦᱚᱵᱚᱜᱼᱟ, ᱢᱤᱫᱴᱟᱝ ᱱᱚᱠᱥᱟ ᱠᱚ ᱵᱮᱱᱟᱣᱟ, ᱴᱚᱞᱟ ᱨᱮᱱᱟᱜ ᱢᱮᱯ ᱠᱚ ᱵᱮᱱᱟᱣᱟ᱾ ᱚᱠᱟᱨᱮ ᱴᱚᱞᱟ ᱨᱮᱱᱟᱜ ᱢᱟᱱᱮ ᱠᱩᱞᱦᱤ ᱚᱠᱟ ᱞᱮᱠᱟᱛᱮ ᱢᱮᱱᱟᱜᱼᱟ, ᱚᱲᱟᱜ ᱠᱩᱞᱦᱤ ᱱᱚᱣᱟ ᱯᱟᱥᱴᱟ ᱨᱮ ᱛᱤᱱᱟᱹᱜ ᱢᱮᱱᱟᱜᱼᱟ, ᱱᱚᱣᱟ ᱯᱟᱥᱴᱟ ᱨᱮ ᱛᱤᱱᱟᱹᱜ ᱢᱮᱱᱟᱜᱼᱟ, ᱚᱠᱟᱨᱮ ᱥᱠᱩᱞ ᱚᱲᱟᱜ ᱢᱮᱱᱟᱜᱼᱟ, ᱚᱠᱟᱨᱮ ᱴᱮᱠᱚᱡ ᱢᱮᱱᱟᱜᱼᱟ, ᱚᱠᱟᱨᱮ ᱡᱟᱦᱮᱨ ᱜᱟᱲ ᱢᱮᱱᱟᱜᱼᱟ, ᱚᱠᱟᱨᱮ ᱯᱩᱠᱷᱨᱤ ᱢᱮᱱᱟᱜᱼᱟ, ᱚᱱᱟ ᱢᱤᱫᱴᱟᱝ ᱡᱟᱦᱟᱸ ᱛᱤᱱᱟᱹᱜ ᱟᱯᱮ ᱴᱚᱞᱟ ᱨᱮ ᱥᱤᱢᱟᱹ ᱢᱮᱱᱟᱜᱼᱟ, ᱚᱱᱟ ᱥᱤᱢᱟᱹ ᱵᱷᱤᱛᱤᱨ ᱨᱮᱱᱟᱜ ᱢᱤᱫᱴᱟᱝ ᱢᱮᱯ ᱠᱚ ᱵᱮᱱᱟᱣᱟ, ᱵᱩᱡᱷᱟᱹᱣ ᱪᱮ, ᱱᱚᱠᱥᱟ ᱠᱚ ᱵᱮᱱᱟᱣᱟ᱾ ᱟᱨ ᱚᱸᱰᱮ ᱠᱚ, ᱢᱟᱱᱮ ᱚᱸᱰᱮ ᱠᱚ ᱚᱱᱟ ᱪᱤᱛᱟᱹᱨ ᱠᱚ ᱵᱮᱱᱟᱣ ᱤᱫᱤᱭᱟ᱾ ᱵᱮᱱᱟᱣ ᱤᱫᱤ ᱠᱮᱜᱼᱟ ᱠᱚ ᱢᱟᱥᱴᱟᱨ ᱠᱚ᱾ ᱚᱲᱟᱜ ᱛᱤᱱᱟᱹᱜ ᱢᱮᱱᱟᱜᱼᱟ, ᱪᱮᱫ ᱛᱤᱱᱟᱹᱜ ᱢᱮᱱᱟᱜᱼᱟ, ᱚᱱᱟ ᱨᱮᱱᱟᱜ ᱠᱚ ᱛᱤᱥ ᱠᱚ ᱤᱫᱤ ᱠᱮᱜᱼᱟ? ᱦᱚᱞᱟ ᱢᱟᱦᱫᱮᱨ᱾ ᱦᱚᱞᱟ ᱢᱟᱦᱫᱮᱨ? ᱦᱮᱸ? ᱟᱨ ᱩᱱᱤ ᱢᱟᱥᱴᱟᱨ ᱚᱞ ᱤᱫᱤ ᱠᱟᱜᱼᱟ᱾ ᱟᱨ ᱢᱮᱯ ᱵᱮᱱᱟᱣ ᱠᱟᱹᱢᱤ ᱢᱟᱲᱟᱝ ᱦᱟᱛᱟᱲ ᱟᱠᱟᱱᱟ᱾ ᱟᱫᱚ ᱡᱟᱦᱮᱨ ᱜᱟᱲ ᱨᱮ ᱪᱮᱫ ᱮ ᱵᱮᱱᱟᱣ ᱠᱮᱜᱼᱟ, ᱵᱟᱯᱮ ᱧᱮᱞ ᱞᱮᱫᱮᱭᱟ? ᱵᱟᱞᱮ ᱪᱟᱞᱟᱣ ᱞᱮᱱᱟ᱾ ᱛᱤᱱᱟᱹᱜ ᱚᱲᱟᱜ ᱤᱱᱟᱹᱜ ᱜᱮ ᱚᱞ ᱟᱠᱟᱫ᱾ ᱟᱨ ᱚᱲᱟᱜ ᱨᱤᱱᱤᱡ ᱡᱟᱦᱟᱸᱭ ᱯᱚᱨᱤᱵᱟᱨ, ᱩᱱᱤᱭᱟᱜ ᱧᱩᱛᱩᱢᱮ ᱚᱞ ᱤᱫᱤ ᱟᱠᱟᱫ᱾ ᱵᱟᱝ, ᱧᱩᱛᱩᱢ ᱵᱟᱭ ᱚᱞ ᱤᱫᱤ ᱟᱠᱟᱫ᱾ ᱢᱟᱱᱮ ᱠᱩᱞᱤ ᱠᱮᱫ ᱞᱮᱭᱟᱭ, ᱟᱯᱮ, ᱤᱧ ᱫᱚ ᱫᱷᱟᱨᱟ ᱡᱚ ᱠᱚ ᱠᱩᱞᱤ ᱠᱤᱫᱤᱧᱟ, ᱟᱢᱟᱜ ᱚᱲᱟᱜ ᱛᱤᱱᱟᱹᱜ? ᱤᱧ ᱢᱚᱬᱮ ᱜᱚᱴᱟᱝ ᱤᱧ ᱛᱟᱦᱮᱸ ᱠᱟᱱᱟ᱾ ᱢᱚᱬᱮ ᱜᱚᱴᱟᱝ᱾ ᱟᱪᱪᱷᱟ, ᱮᱱᱠᱷᱟᱱ ᱚᱱᱟ ᱫᱚ ᱮᱦᱚᱵ ᱟᱠᱟᱱᱟ, ᱵᱩᱡᱷᱟᱹᱣ ᱪᱮ? ᱮᱦᱚᱵ ᱟᱠᱟᱱᱟ, ᱚᱱᱟ ᱫᱚ ᱱᱟᱦᱟᱜ ᱟᱨᱦᱚᱸᱭ ᱠᱩᱞᱤᱭᱟ᱾ ᱟᱨ ᱚᱱᱟ ᱯᱩᱨᱟᱹ ᱢᱮᱯ ᱮ ᱵᱮᱱᱟᱣ ᱤᱫᱤᱭᱟ, ᱴᱚᱞᱟ ᱨᱮᱱᱟᱜ ᱱᱚᱠᱥᱟᱭ ᱵᱮᱱᱟᱣ ᱤᱫᱤᱭᱟ᱾ ᱚᱱᱟ ᱡᱟᱦᱮᱨ ᱜᱟᱲ ᱡᱟᱦᱟᱸ ᱨᱮ ᱢᱮᱱᱟᱜᱼᱟ, ᱚᱸᱰᱮ ᱫᱚ ᱢᱟᱱᱮ ᱡᱟᱦᱮᱨ ᱜᱟᱲ ᱨᱮᱱᱟᱜ ᱪᱤᱛᱟᱹᱨ ᱵᱮᱱᱟᱣ ᱦᱚᱪᱚᱭ ᱯᱮ᱾ ᱟᱠᱚ ᱠᱚ ᱢᱮᱛᱟ ᱟᱠᱟᱫ ᱠᱚᱣᱟ ᱫᱚ ᱚᱲᱟᱜ ᱨᱮᱱᱟᱜ ᱪᱤᱛᱟᱹᱨ ᱫᱚ ᱚᱠᱟ ᱞᱮᱠᱟ ᱯᱮ ᱵᱮᱱᱟᱣᱟ, ᱚᱱᱟ ᱠᱟᱜᱚᱡᱽ ᱨᱮᱠᱚ ᱵᱮᱱᱟᱣᱟ᱾ ᱢᱤᱫᱴᱟᱝ ᱥᱠᱩᱞ ᱚᱲᱟᱜ ᱨᱮᱱᱟᱜ ᱪᱤᱛᱟᱹᱨ ᱚᱸᱰᱮ ᱞᱟᱛᱟᱨ ᱨᱮ ᱚᱞ ᱦᱚᱸᱠᱚ ᱚᱞᱟ, ᱱᱚᱣᱟ ᱫᱚ ᱥᱠᱩᱞ ᱚᱲᱟᱜ ᱠᱟᱱᱟ ᱢᱮᱱᱛᱮ᱾ ᱟᱨ ᱢᱟᱱᱮ ᱚᱠᱟᱨᱮ ᱴᱮᱠᱚᱡ ᱢᱮᱱᱟᱜᱼᱟ, ᱚᱱᱟ ᱨᱮᱱᱟᱜ ᱪᱤᱛᱟᱹᱨ ᱦᱚᱸᱠᱚ ᱵᱮᱱᱟᱣᱟ, ᱚᱸᱰᱮ ᱞᱟᱛᱟᱨ ᱨᱮᱦᱚᱸ ᱠᱚ ᱚᱞᱟ, ᱱᱚᱣᱟ ᱫᱚ ᱴᱮᱠᱚᱡ ᱠᱟᱱᱟ ᱢᱮᱱᱛᱮ, ᱱᱚᱣᱟ ᱫᱚ ᱦᱚᱨ ᱠᱟᱱᱟ, ᱱᱚᱣᱟ ᱫᱚ ᱠᱮᱱᱟᱞ ᱠᱟᱱᱟ, ᱚᱱᱠᱟ ᱠᱚ ᱚᱞ ᱦᱚᱸᱠᱚ ᱚᱞᱟ, ᱵᱮᱱᱟᱣ ᱦᱚᱸᱠᱚ ᱵᱮᱱᱟᱣᱟ᱾ ᱟᱫᱚ ᱟᱵᱚ ᱡᱟᱦᱮᱨ ᱜᱟᱲ ᱨᱮᱱᱟᱜ ᱡᱟᱦᱟᱸ ᱛᱤᱨᱮ ᱵᱮᱱᱟᱣᱟᱭ, ᱚᱸᱰᱮ ᱫᱚ ᱢᱚᱱᱫᱤᱨ ᱞᱮᱠᱟ ᱫᱚ ᱟᱞᱚᱯᱮ ᱵᱮᱱᱟᱣ ᱦᱚᱪᱚᱭᱟ, ᱵᱩᱡᱷᱟᱹᱣ ᱪᱮ? ᱚᱱᱟ ᱫᱚ ᱡᱟᱦᱮᱨ ᱜᱟᱲ ᱞᱮᱠᱟ ᱵᱮᱱᱟᱣ ᱦᱚᱪᱚᱭ ᱯᱮ᱾ ᱪᱮᱫ ᱞᱮᱠᱟ? ᱢᱟᱱᱮ ᱯᱮᱭᱟ ᱥᱟᱨᱡᱚᱢ ᱫᱟᱨᱮ ᱵᱮᱱᱟᱣ ᱦᱚᱪᱚᱭ ᱯᱮ, ᱵᱩᱡᱷᱟᱹᱣ ᱪᱮ? ᱯᱮᱭᱟ ᱥᱟᱨᱡᱚᱢ ᱫᱟᱨᱮ ᱵᱮᱱᱟᱣ ᱢᱟᱭ, ᱞᱟᱛᱟᱨ ᱨᱮ ᱚᱞ ᱢᱟᱭ ᱡᱟᱦᱮᱨ ᱜᱟᱲ ᱠᱟᱱᱛᱮ᱾ ᱯᱮᱭᱟ ᱥᱟᱨᱡᱚᱢ ᱫᱟᱨᱮ, ᱛᱟᱞᱟ ᱨᱮᱱᱟᱜ ᱥᱟᱨᱡᱚᱢ ᱫᱟᱨᱮ ᱫᱚ ᱩᱥᱩᱞ ᱫᱷᱟᱨᱟ ᱛᱟᱦᱮᱸ ᱠᱚᱜ ᱢᱟ, ᱟᱨ ᱥᱟᱭᱤᱰ ᱥᱟᱭᱤᱰ ᱨᱮᱱᱟᱜ ᱫᱚ ᱠᱷᱟᱴᱚ, ᱠᱟᱹᱴᱤᱡ ᱱᱟᱥᱮᱱᱟᱜ ᱠᱷᱟᱴᱚ ᱫᱷᱟᱨᱟ ᱛᱟᱦᱮᱸ ᱠᱚᱜ ᱢᱟ᱾ ᱟᱨ ᱮᱱᱠᱷᱟᱱ ᱫᱚ ᱚᱱᱟ ᱫᱚ ᱴᱷᱟᱹᱣᱠᱟᱹ ᱵᱟᱲᱟᱭᱚᱜᱼᱟ, ᱱᱚᱣᱟ ᱫᱚ ᱡᱟᱦᱮᱨ ᱜᱟᱲ ᱠᱟᱱᱟ ᱢᱮᱱᱛᱮ᱾ ᱚᱱᱟ ᱵᱮᱱᱟᱣ ᱦᱚᱪᱚᱭ ᱯᱮ᱾ ᱟᱨ ᱜᱚᱥᱟᱬᱮ ᱨᱮᱱᱟᱜ ᱦᱚᱸ, ᱜᱚᱥᱟᱬᱮ ᱚᱲᱟᱜ ᱚᱠᱟ ᱞᱮᱠᱟ ᱢᱮᱱᱟᱜᱼᱟ, ᱚᱱᱟ ᱦᱚᱸ ᱵᱮᱱᱟᱣ ᱦᱚᱪᱚᱭ ᱯᱮ᱾ ᱵᱩᱡᱷᱟᱹᱣ ᱪᱮ? ᱡᱟᱦᱟᱸ ᱛᱤᱱ ᱱᱟᱦᱟᱜ ᱦᱤᱡᱩᱜᱼᱟ᱾ ᱱᱚᱜᱼᱚᱭ ᱱᱚᱣᱟ ᱫᱷᱮᱭᱟᱱ ᱨᱮ ᱫᱚᱦᱚ ᱠᱟᱜ ᱯᱮ, ᱡᱟᱦᱟᱸ ᱛᱤᱨᱮ ᱦᱤᱡᱩᱜᱼᱟᱭ ᱱᱚᱣᱟ ᱠᱚᱨᱟᱣ, ᱢᱟᱱᱮ ᱤᱭᱟᱹ ᱦᱚᱪᱚᱭ ᱯᱮ, ᱵᱮᱱᱟᱣ ᱦᱚᱪᱚᱭ ᱯᱮ᱾ ᱦᱮᱸ ᱥᱮ ᱵᱟᱝ? ᱟᱫᱚ ᱢᱟᱱᱮ ᱟᱯᱮ ᱴᱚᱞᱟ ᱨᱮ ᱢᱟᱱᱮ ᱱᱚᱝᱠᱟ ᱡᱚ ᱫᱩᱲᱩᱵ ᱵᱟᱲᱟ ᱦᱩᱭᱩᱜ, ᱱᱚᱝᱠᱟ ᱡᱚ ᱛᱮᱦᱮᱧ ᱡᱟᱦᱟᱸ ᱵᱚ ᱫᱩᱲᱩᱵ ᱮᱱᱟ, ᱦᱮᱸ ᱪᱮ? ᱢᱟᱲᱟᱝ ᱠᱚᱨᱮ ᱡᱟᱦᱟᱸ ᱛᱤᱱᱟᱹᱜ ᱯᱮ ᱫᱩᱲᱩᱵ ᱵᱟᱲᱟ ᱟᱠᱟᱱᱟ, ᱤᱱ ᱜᱷᱟᱹᱲᱤᱡ ᱫᱚ ᱦᱚᱲ ᱠᱚᱠᱚ ᱦᱮᱡ ᱵᱟᱲᱟᱜᱼᱟ ᱪᱮ ᱵᱟᱝ ᱜᱮ? ᱵᱟᱝ ᱜᱮ, ᱟᱸᱡᱚᱢ ᱯᱮ, ᱡᱟᱦᱟᱸ ᱛᱤᱱ ᱨᱮᱜᱮ ᱱᱚᱝᱠᱟ ᱫᱩᱯᱲᱩᱵ ᱦᱩᱭᱩᱜᱼᱟ, ᱢᱤᱫᱴᱟᱝ ᱥᱟᱢᱟᱡᱤᱠ ᱫᱩᱯᱲᱩᱵ, ᱤᱱ ᱜᱷᱟᱹᱲᱤᱡ ᱫᱚ ᱡᱮᱛᱮ ᱦᱚᱲ ᱡᱟᱣᱨᱟᱜ ᱯᱮ, ᱵᱩᱡᱷᱟᱹᱣ ᱠᱮᱜᱼᱟ ᱯᱮ? ᱡᱮᱛᱮ ᱦᱚᱲ ᱡᱟᱣᱨᱟᱜ ᱯᱮ, ᱠᱚᱲᱟ ᱠᱩᱲᱤ ᱜᱤᱫᱟᱹᱨ ᱯᱤᱫᱟᱹᱨ ᱡᱮᱛᱮ ᱡᱟᱣᱨᱟᱜ ᱯᱮ᱾ ᱪᱮᱫ ᱞᱟᱹᱜᱤᱫ? ᱚᱸᱰᱮ ᱫᱚ ᱥᱟᱢᱟᱡᱤᱠ ᱨᱮᱱᱟᱜ ᱠᱟᱛᱷᱟ ᱜᱟᱞᱢᱟᱨᱟᱣ ᱦᱩᱭᱩᱜᱼᱟ, ᱦᱮᱸ ᱪᱮ ᱵᱟᱝ? ᱛᱮᱦᱮᱧ ᱦᱤᱞᱳᱜ ᱫᱚ ᱨᱚᱢᱮᱥ ᱵᱟᱹᱵᱩ ᱛᱤᱱᱟᱹᱜ ᱠᱚ ᱡᱟᱣᱨᱟᱜᱼᱟ? ᱚᱱᱟ ᱠᱟᱹᱴᱤᱡ ᱠᱩᱞᱤ ᱵᱮᱱ, ᱪᱚᱠᱤ ᱮᱱᱮᱡ ᱚᱠᱟ ᱦᱤᱞᱳᱜ ᱯᱷᱟᱭᱱᱟᱞᱚᱜᱼᱟ, ᱤᱱᱟᱹ ᱦᱤᱞᱳᱜ ᱫᱚ ᱱᱤᱱᱟᱹᱜ ᱦᱚᱲ ᱫᱷᱟᱨᱟ ᱜᱮ ᱧᱮᱧᱮᱞ ᱫᱚᱯᱮ ᱦᱤᱡᱩᱜᱼᱟ ᱪᱮ ᱡᱚᱛᱚ ᱜᱮᱯᱮ ᱦᱤᱡᱩᱜᱼᱟ? ᱡᱚᱛᱚ ᱜᱮ ᱤᱱᱟᱹ ᱦᱤᱞᱳᱜ ᱫᱚ? ᱵᱟᱝ, ᱱᱚᱣᱟ ᱡᱟᱦᱟᱸ ᱛᱤᱱᱨᱮ ᱟᱵᱚᱣᱟᱜ ᱥᱟᱢᱟᱡᱤᱠ ᱫᱩᱯᱲᱩᱵ ᱦᱩᱭᱩᱜ ᱠᱟᱱᱟ, ᱤᱱ ᱜᱷᱟᱹᱲᱤᱡ ᱫᱚ ᱡᱟᱣᱨᱟᱜ ᱯᱮ᱾ ᱦᱳᱭ, ᱱᱚᱣᱟ ᱫᱚ ᱞᱟᱸᱫᱟ ᱠᱟᱛᱷᱟ ᱫᱚ ᱵᱟᱝ ᱠᱟᱱᱟ, ᱟᱸᱡᱚᱢ ᱯᱮ᱾ ᱦᱳᱭ, ᱟᱸᱡᱚᱢ ᱯᱮ, ᱚᱸᱰᱮ ᱫᱚᱯᱮ ᱪᱟᱞᱟᱜ ᱠᱟᱱᱟ, ᱴᱷᱤᱠ ᱜᱮᱭᱟ, ᱦᱮᱸ ᱪᱮ? ᱠᱤᱱᱛᱩ ᱱᱚᱣᱟ ᱡᱟᱦᱟᱸ ᱥᱟᱢᱟᱡᱤᱠ ᱫᱩᱯᱲᱩᱵ ᱦᱩᱭᱩᱜ ᱠᱟᱱᱟ, ᱚᱱᱟ ᱨᱮᱫᱚ ᱡᱟᱣᱨᱟᱜ ᱯᱮ᱾ ᱪᱮᱫ ᱞᱟᱹᱜᱤᱫ? ᱚᱸᱰᱮ ᱫᱚ ᱥᱚᱢᱟᱡᱽ ᱨᱮᱱᱟᱜ ᱠᱟᱛᱷᱟ ᱪᱟᱨᱪᱟ᱾ ᱥᱚᱢᱟᱡᱽ ᱨᱮᱱᱟᱜ ᱠᱟᱛᱷᱟ ᱫᱚ ᱚᱠᱟᱨᱮᱢ ᱪᱟᱨᱪᱟ ᱫᱚ ᱟᱸᱡᱚᱢᱟᱢ? ᱚᱠᱟᱨᱮᱢ ᱟᱸᱡᱚᱢᱟ? ᱚᱱᱟ ᱪᱚᱠᱤ ᱮᱱᱮᱡ ᱟᱠᱷᱲᱟ ᱨᱮᱫᱚ ᱵᱟᱭ ᱧᱟᱢᱚᱜᱼᱟ᱾ ᱪᱮ ᱚᱠᱟ, ᱢᱟᱱᱮ, ᱚᱠᱟ ᱵᱚᱞ ᱮᱱᱮᱡ ᱯᱩᱲᱤᱭᱟᱹ ᱨᱮᱦᱚᱸ ᱵᱟᱭ ᱧᱟᱢᱚᱜᱼᱟ᱾ ᱥᱤᱨᱯᱷᱟᱹ ᱥᱚᱲᱮ ᱡᱚᱢ ᱡᱟᱦᱟᱸ ᱨᱮᱠᱚ ᱡᱟᱛᱨᱟᱭᱟ, ᱚᱸᱰᱮ ᱦᱚᱸ ᱵᱟᱭ ᱧᱟᱢᱚᱜᱼᱟ᱾ ᱱᱚᱝᱠᱟᱱ ᱫᱩᱯᱲᱩᱵ ᱨᱮᱜᱮ ᱥᱟᱢᱟᱡᱤᱠ ᱨᱮᱱᱟᱜ ᱠᱟᱛᱷᱟ ᱫᱚ ᱵᱟᱲᱟᱭᱚᱜᱼᱟ᱾ ᱵᱩᱡᱷᱟᱹᱣᱮᱫᱼᱟ ᱯᱮ ᱛᱚ? ᱟᱵᱚ ᱛᱮᱦᱮᱧ, ᱢᱟᱱᱮ, ᱟᱵᱚ ᱵᱚ ᱯᱩᱨᱩᱫᱷᱩᱞ ᱤᱫᱤᱜ ᱠᱟᱱᱟ, ᱦᱟᱲᱟᱢ ᱵᱚᱭᱚᱥ ᱛᱟᱵᱚ ᱦᱩᱭ ᱤᱫᱤᱜ ᱠᱟᱱᱟ, ᱱᱩᱠᱩ ᱜᱤᱫᱟᱹᱨ ᱠᱚ ᱵᱟᱠᱚ ᱵᱟᱲᱟᱭ ᱟᱠᱟᱫᱼᱟ᱾ ᱟᱠᱚ ᱡᱟᱦᱟᱸ ᱛᱤᱨᱮᱠᱚ ᱢᱟᱨᱟᱝᱚᱜᱼᱟ, ᱮᱱ ᱜᱷᱟᱹᱲᱤᱡ ᱪᱮᱫ ᱠᱚ ᱪᱮᱠᱟᱭᱟ? ᱦᱮᱸ ᱪᱮ ᱵᱟᱝ? ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱠᱷᱟᱹᱞᱤ ᱚᱱᱠᱟ ᱜᱮ ᱛᱟᱭᱚᱢ ᱫᱚ ᱟᱨᱦᱚᱸ ᱚᱱᱟ ᱪᱚᱠᱤ ᱮᱱᱮᱡ ᱜᱮᱠᱚ ᱥᱮᱬᱟᱭᱟ᱾ ᱚᱱᱟᱜᱮ ᱟᱨ ᱠᱟᱹᱡ ᱪᱮᱫ ᱞᱮᱠᱟ ᱡᱟᱠ ᱡᱚᱠ ᱦᱩᱭᱩᱜᱼᱟ, ᱚᱱᱟ ᱞᱟᱹᱜᱤᱫ ᱫᱤᱢᱟᱜᱽ ᱠᱚ ᱞᱟᱜᱟᱣᱟ, ᱵᱩᱡᱷᱟᱹᱣᱮᱫᱼᱟ ᱯᱮ? ᱟᱵᱚᱣᱟᱜ ᱥᱚᱢᱟᱡᱽ ᱚᱠᱟ ᱞᱮᱠᱟ ᱥᱩᱫᱷᱟᱹᱨᱚᱜᱼᱟ, ᱚᱱᱟ ᱞᱟᱹᱜᱤᱫ ᱟᱨ ᱫᱤᱢᱟᱜᱽ ᱵᱟᱠᱚ ᱞᱟᱜᱟᱣᱟ᱾ ᱚᱱᱟᱛᱮ ᱢᱮᱱᱮᱜᱼᱟ ᱞᱮ ᱡᱟᱦᱟᱸ ᱛᱤᱱ ᱨᱮᱜᱮ ᱱᱚᱝᱠᱟ ᱫᱩᱯᱲᱩᱵ ᱦᱩᱭᱩᱜᱼᱟ, ᱤᱱ ᱜᱷᱟᱹᱲᱤᱡ ᱫᱚ ᱟᱯᱮ ᱡᱟᱣᱨᱟᱜ ᱯᱮ, ᱵᱩᱡᱷᱟᱹᱣ ᱪᱮ? ᱠᱚᱢ ᱥᱮ ᱠᱚᱢ ᱟᱵᱚ ᱢᱟ ᱢᱟᱱᱮ ᱫᱤᱱᱟᱹᱢ ᱢᱟ ᱵᱟᱵᱚ ᱫᱩᱲᱩᱵ ᱠᱟᱱᱟ, ᱚᱠᱟᱨᱮ 2-3 ᱜᱷᱚᱱᱴᱟ ᱵᱚ ᱫᱩᱲᱩᱵ ᱠᱟᱱᱟ, 2-3 ᱜᱷᱚᱱᱴᱟ ᱫᱩᱲᱩᱵ ᱠᱟᱛᱮ ᱵᱟᱵᱚ ᱟᱸᱡᱚᱢ ᱫᱟᱲᱮᱭᱟᱜᱼᱟ᱾ ᱟᱸᱡᱚᱢ ᱫᱟᱲᱮᱭᱟᱜᱼᱟ ᱵᱚ ᱪᱮ ᱵᱟᱝᱜᱮ? ᱪᱮᱠᱟᱛᱮ? ᱟᱵᱚᱨᱮᱱ ᱦᱚᱲᱤᱧ ᱧᱮᱞ ᱟᱠᱟᱫ ᱠᱚᱣᱟ, ᱦᱟᱺᱰᱤ ᱵᱷᱟᱹᱴᱤ ᱨᱮᱠᱚ ᱫᱩᱲᱩᱵ ᱠᱚᱜᱼᱟ ᱜᱚᱴᱟ ᱥᱮᱫ᱾ ᱫᱩᱲᱩᱵ ᱠᱚᱜᱼᱟ ᱠᱚ ᱪᱮ ᱵᱟᱝᱜᱮ? ᱫᱩᱲᱩᱵ ᱠᱚᱜ ᱠᱟᱱᱟ ᱠᱚ᱾ ᱚᱱᱟ ᱫᱩᱲᱩᱵ ᱠᱟᱛᱮ ᱚᱱᱟ ᱩᱱᱤ ᱦᱟᱺᱰᱤ ᱟᱹᱠᱷᱨᱤᱧ ᱦᱚᱲ ᱵᱟᱭ ᱥᱮᱱ ᱠᱚᱜ ᱵᱷᱳᱨ ᱩᱱᱠᱩ ᱦᱚᱸ ᱵᱟᱠᱚ ᱥᱮᱱᱚᱜᱼᱟ᱾ ᱦᱮᱸ ᱪᱮ ᱵᱟᱝ? ᱢᱮᱱᱠᱷᱟᱱ ᱱᱚᱰᱮ ᱢᱤᱫᱴᱮᱱ ᱥᱟᱢᱟᱡᱤᱠ ᱠᱟᱛᱷᱟ ᱪᱟᱨᱪᱟ ᱦᱩᱭᱩᱜᱼᱟ, ᱱᱚᱰᱮ ᱫᱚ ᱫᱩᱲᱩᱵ ᱵᱟᱠᱚ ᱫᱩᱲᱩᱵᱼᱟ᱾ ᱟᱨ ᱠᱚ ᱢᱚᱱᱮ ᱢᱚᱱᱮ ᱛᱮᱠᱚ ᱩᱭᱦᱟᱹᱨᱟ, ᱪᱮᱫ ᱯᱮ ᱵᱟᱲᱟᱭᱟ, ᱱᱩᱠᱩ ᱚᱠᱟ ᱠᱷᱚᱱ ᱪᱚ ᱯᱚᱱᱰᱤᱛ ᱠᱚ ᱦᱮᱡ ᱮᱱᱟ ᱠᱚ ᱪᱟᱨᱪᱟᱭᱮᱫᱼᱟ᱾ ᱵᱩᱡᱷᱟᱹᱣ ᱪᱮ? ᱦᱳᱭ, ᱵᱟᱝ ᱜᱮ, ᱟᱯᱮ ᱵᱟᱯᱮ ᱢᱮᱱᱮᱫ ᱨᱮᱦᱚᱸ᱾ ᱦᱳᱭ, ᱢᱮᱱᱟᱜ ᱠᱚ, ᱢᱮᱱᱮᱫᱼᱟ ᱠᱚ᱾ ᱦᱳᱭ, ᱟᱫᱚ ᱟᱸᱡᱚᱢ ᱯᱮ, ᱟᱸᱡᱚᱢ ᱯᱮ, ᱟᱸᱡᱚᱢ ᱯᱮ᱾ ᱟᱯᱮ ᱯᱮ ᱵᱟᱲᱟᱭ ᱪᱚ ᱵᱟᱝ, ᱫᱩᱲᱩᱵ ᱛᱮᱜᱮ ᱮᱱᱟᱝ ᱞᱟᱹᱭᱮᱫ ᱛᱟᱦᱮᱱ, ᱫᱩᱲᱩᱵ ᱛᱮ ᱫᱤᱥᱚᱢ ᱪᱟᱞᱟᱜ ᱠᱟᱱᱟ, ᱫᱩᱲᱩᱵ ᱛᱮᱜᱮ ᱯᱩᱨᱟᱹ ᱫᱤᱥᱚᱢ ᱠᱚ ᱪᱟᱹᱞᱩᱭᱮᱫᱼᱟ᱾ ᱟᱵᱚ ᱫᱩᱲᱩᱵ ᱠᱟᱛᱮᱫ ᱟᱹᱛᱩ ᱨᱮ ᱢᱤᱫᱴᱟᱝ ᱟᱹᱛᱩ ᱵᱮᱥ ᱛᱮᱵᱚ ᱪᱟᱹᱞᱩ ᱫᱟᱲᱮᱭᱟᱜᱼᱟ᱾ ᱵᱩᱡᱷᱟᱹᱣ ᱪᱮ? ᱚᱠᱟ ᱞᱮᱠᱟ ᱵᱚ ᱫᱩᱲᱩᱵᱟ? ᱡᱟᱦᱟᱸ ᱞᱮᱠᱟ ᱦᱟᱺᱰᱤ ᱵᱷᱟᱹᱴᱤ ᱨᱮᱵᱚ ᱫᱩᱲᱩᱵ ᱠᱟᱱᱟ, ᱚᱱᱠᱟ ᱫᱚ ᱵᱟᱝᱜᱮ᱾ ᱵᱩᱡᱷᱟᱹᱣ ᱪᱮ? ᱦᱳᱭ, ᱡᱟᱦᱟᱸ ᱞᱮᱠᱟ ᱟᱵᱚ ᱡᱟᱛᱨᱟ ᱧᱮᱞ ᱨᱮᱵᱚ ᱫᱩᱲᱩᱵ ᱠᱟᱱᱟ, ᱚᱱᱠᱟ ᱫᱚ ᱵᱟᱝᱜᱮ᱾ ᱟᱵᱚ ᱟᱹᱛᱩ ᱟᱠᱷᱲᱟ ᱨᱮ ᱡᱟᱦᱟᱸ ᱵᱚ ᱢᱟᱱᱮ ᱥᱟᱢᱟᱡᱤᱠ ᱪᱤᱨᱜᱟᱹᱞ ᱵᱚ ᱫᱩᱲᱩᱵ ᱠᱟᱱᱟ, ᱚᱸᱰᱮ ᱫᱚ ᱟᱵᱚᱣᱟᱜ ᱠᱚᱥᱴᱚᱢ ᱟᱛᱮ ᱵᱚ ᱫᱩᱲᱩᱵ ᱢᱟ, ᱟᱵᱚᱣᱟᱜ ᱦᱚᱨᱚᱜ ᱵᱟᱸᱫᱮ ᱠᱟᱛᱮ ᱵᱚ ᱫᱩᱲᱩᱵ ᱢᱟ᱾ ᱦᱮᱸ ᱪᱮ? ᱟᱵᱚᱣᱟᱜ ᱦᱚᱨᱚᱜ ᱵᱟᱸᱫᱮ ᱠᱟᱛᱮ ᱵᱚ ᱫᱩᱲᱩᱵ ᱢᱟ ᱚᱸᱰᱮ ᱫᱚ᱾ ᱟᱨ ᱚᱸᱰᱮ ᱥᱚᱢᱟᱡᱽ ᱨᱮᱱᱟᱜ ᱠᱟᱛᱷᱟ ᱪᱟᱨᱪᱟᱜᱼᱟ, ᱟᱨ ᱚᱸᱰᱮ ᱠᱚ ᱪᱮᱫᱚᱜᱼᱟ᱾ ᱡᱟᱦᱟᱸᱭ ᱜᱤᱫᱟᱹᱨ ᱠᱚᱠᱚ ᱛᱟᱦᱮᱱᱟ, ᱱᱩᱠᱩ ᱡᱚ ᱠᱚ ᱦᱤᱡᱩᱜ ᱠᱟᱱᱟ, ᱱᱩᱠᱩ ᱛᱮᱦᱮᱧ ᱠᱚ ᱪᱮᱫᱚᱜ ᱠᱟᱱᱟ ᱪᱮ ᱵᱟᱝᱜᱮ? ᱛᱮᱦᱮᱧ ᱢᱤᱫᱴᱟᱝ ᱜᱟᱱ ᱠᱟᱛᱷᱟ ᱨᱮᱦᱚᱸ ᱟᱠᱚᱣᱟᱜ ᱞᱩᱛᱩᱨ ᱨᱮ ᱛᱟᱦᱮᱸ ᱠᱚᱜ ᱠᱟᱱᱟ, ᱚᱱᱟ ᱠᱚ ᱩᱭᱦᱟᱹᱨ ᱫᱚᱦᱚ ᱠᱟᱜᱼᱟ, ᱟᱨ ᱛᱤᱥ ᱨᱮᱱᱟᱜ ᱵᱟᱝ ᱱᱚᱝᱠᱟ ᱢᱤᱫᱴᱟᱝ ᱠᱚ ᱪᱟᱨᱪᱟᱭᱮᱫ ᱛᱟᱦᱮᱸᱫ ᱤᱱ ᱜᱷᱟᱹᱲᱤᱡ, ᱜᱟᱞᱢᱟᱨᱟᱣ ᱠᱟᱱ ᱛᱟᱦᱮᱸᱫ, ᱚᱱᱟ ᱠᱚ ᱩᱭᱦᱟᱹᱨ ᱫᱚᱦᱚ ᱠᱟᱜᱼᱟ᱾ ᱚᱱᱟᱛᱮ ᱡᱟᱦᱟᱸ ᱛᱤᱱ ᱨᱮᱜᱮ ᱫᱩᱲᱩᱵ ᱦᱩᱭᱩᱜᱼᱟ, ᱟᱯᱮ ᱫᱚ ᱢᱟᱱᱮ ᱡᱟᱣᱨᱟᱜ ᱯᱮ ᱫᱚᱢᱮ, ᱵᱩᱡᱷᱟᱹᱣ ᱪᱮ? ᱡᱟᱣᱨᱟᱜ ᱯᱮ᱾ ᱟᱨ ᱢᱟᱱᱮ ᱫᱤᱱ ᱦᱤᱞᱳᱜ ᱫᱩᱲᱩᱵ ᱫᱚ ᱵᱟᱝᱟ, ᱵᱚᱨᱥᱚ ᱨᱮ ᱦᱳᱭ᱾ 6 ᱢᱟᱥ ᱨᱮ ᱢᱤᱫ ᱫᱷᱟᱣ ᱜᱮ ᱦᱩᱭᱩᱜᱼᱟ ᱱᱚᱝᱠᱟ ᱫᱩᱲᱩᱵ, ᱟᱨ ᱵᱟᱭ ᱥᱚᱢᱵᱷᱚᱵ ᱫᱟᱲᱮᱭᱟᱜᱼᱟ᱾ ᱦᱳᱭ, ᱫᱤᱱᱟᱹᱢ ᱫᱚ ᱵᱟᱭ ᱦᱩᱭᱩᱜᱼᱟ᱾ ᱟᱨᱦᱚᱸ ᱡᱩᱫᱤ ᱟᱹᱛᱩ ᱵᱮᱥ ᱛᱮ ᱪᱟᱹᱞᱩ ᱥᱟᱱᱟᱭᱮᱫ ᱯᱮ ᱠᱷᱟᱱ ᱫᱚ ᱯᱨᱚᱛᱮᱠ ᱪᱟᱸᱫᱚ ᱨᱮ ᱢᱤᱫ ᱫᱷᱟᱣ ᱫᱩᱲᱩᱵ ᱯᱮ᱾ ᱦᱮᱸ ᱥᱮ ᱵᱟᱝ? ᱛᱮᱦᱮᱧ ᱟᱵᱚ, ᱟᱞᱮ ᱡᱟᱦᱟᱸ ᱴᱚᱞᱟ ᱜᱮᱞᱮ ᱵᱚᱞᱚᱜ ᱠᱟᱱᱟ, ᱮᱠᱫᱚᱢ ᱟᱵᱚᱨᱮᱱ ᱦᱚᱲ ᱠᱚᱣᱟᱜ ᱢᱟᱱᱮ ᱦᱟᱞᱚᱛ ᱴᱷᱤᱠ ᱵᱟᱹᱱᱩᱜᱼᱟ, ᱵᱟᱲᱟᱭ ᱠᱟᱜ ᱯᱮ᱾ ᱦᱟᱞᱚᱛ ᱴᱷᱤᱠ ᱵᱟᱹᱱᱩᱜᱼᱟ ᱢᱮᱱᱫᱚ, ᱟᱵᱚ ᱫᱚ ᱢᱟᱱᱮ ᱩᱱᱟᱹᱜ ᱱᱤᱫᱷᱟᱹᱱ ᱨᱮᱜᱮ ᱢᱮᱱᱟᱜ ᱟᱠᱟᱫ ᱵᱚᱱᱟ᱾ ᱵᱟᱲᱟᱭ ᱟᱯᱮ ᱡᱩᱫᱤ ᱱᱤᱛᱚᱝ ᱫᱩᱱᱤᱭᱟᱹ ᱨᱮᱱ ᱦᱚᱲ ᱠᱚ ᱥᱟᱞᱟᱜ ᱯᱮ ᱢᱮᱥᱟ, ᱢᱟᱱᱮ ᱡᱚᱠᱷᱟᱜᱼᱟ, ᱟᱵᱚ ᱫᱚ ᱦᱚᱲ ᱞᱮᱠᱟ ᱦᱚᱸ ᱵᱟᱹᱱᱩᱜ ᱵᱚᱱᱟ, ᱱᱚᱣᱟ ᱵᱟᱲᱟᱭ ᱠᱟᱜ ᱯᱮ᱾ ᱦᱚᱲ ᱞᱮᱠᱷᱟ ᱵᱟᱹᱱᱩᱜ ᱵᱚᱣᱟ᱾ ᱢᱟᱱᱮ ᱟᱵᱚ ᱢᱤᱫᱴᱟᱝ ᱯᱚᱥᱩ ᱞᱮᱠᱟ ᱠᱚ ᱧᱮᱞ ᱵᱚᱱᱟ ᱟᱵᱚ ᱫᱚ, ᱵᱩᱡᱷᱟᱹᱣ ᱪᱮ? ᱡᱟᱱᱣᱟᱨ ᱞᱮᱠᱟ ᱠᱚ ᱧᱮᱞ ᱵᱚᱱᱟ᱾ ᱚᱱᱟᱛᱮ ᱟᱵᱚ ᱢᱟᱱᱮ ᱱᱚᱝᱠᱟ ᱫᱩᱲᱩᱵ ᱠᱟᱛᱮ ᱜᱮ ᱢᱤᱫᱴᱟᱝ ᱥᱚᱪᱮᱛᱚᱱ ᱜᱟᱯᱟᱞᱢᱟᱨᱟᱣ ᱠᱟᱛᱮ ᱜᱮ ᱟᱵᱚ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱢᱟᱱᱮ ᱟᱵᱚ ᱴᱚᱞᱟ ᱨᱮᱱ ᱜᱤᱫᱟᱹᱨ ᱠᱚᱠᱚ ᱯᱟᱲᱦᱟᱜ ᱠᱟᱱᱟ ᱪᱮ ᱵᱟᱝ? ᱱᱩᱠᱩ ᱠᱚ ᱥᱠᱩᱞ ᱠᱚ ᱪᱟᱞᱟᱜ ᱠᱟᱱᱟ ᱪᱮ ᱵᱟᱝ? ᱪᱟᱞᱟᱜ ᱠᱟᱱ ᱜᱮᱭᱟ ᱠᱚ᱾ ᱰᱨᱚᱯ ᱨᱮᱴ ᱦᱚᱸ ᱱᱚᱰᱮ ᱠᱟᱹᱴᱤᱡ ᱰᱷᱮᱨ ᱫᱷᱟᱨᱟ ᱜᱮᱭᱟ᱾ ᱠᱚᱢ ᱠᱚ ᱪᱟᱞᱟᱜ ᱠᱟᱱᱟ, ᱠᱷᱩᱵ ᱠᱚᱢ ᱠᱚ ᱚᱞᱚᱜ ᱠᱟᱱᱟ᱾ ᱵᱟᱝᱟ, ᱰᱨᱚᱯ ᱨᱮᱴ ᱠᱟᱹᱴᱤᱡ ᱱᱚᱣᱟ ᱴᱚᱞᱟ ᱠᱟᱹᱴᱤᱡ ᱰᱷᱮᱨ ᱫᱷᱟᱨᱟ ᱜᱮᱭᱟ᱾ ᱩᱱᱠᱩ ᱵᱟᱝ, ᱟᱫᱷᱟ ᱨᱮᱠᱚ ᱵᱟᱹᱜᱤᱭᱮᱫ, ᱚᱱᱟ ᱯᱚᱧᱪᱚᱢ ᱥᱚᱥᱴᱚ ᱠᱟᱛᱮ ᱟᱠᱚ ᱫᱚ ᱵᱟᱠᱚ ᱤᱭᱟᱹ ᱦᱤᱡᱩᱜ ᱠᱟᱱᱟ᱾ ᱵᱟᱠᱚ ᱢᱟᱲᱟᱝ ᱫᱟᱲᱮᱭᱟᱜ ᱠᱟᱱᱟ, ᱥᱚᱥᱴᱚ ᱠᱷᱚᱱ ᱠᱚ ᱟᱬᱜᱚ ᱨᱩᱣᱟᱹᱲ ᱠᱟᱱᱟ᱾ ᱩᱱᱠᱩ ᱪᱮᱫ ᱞᱟᱹᱜᱤᱫ ᱵᱟᱠᱚ ᱢᱟᱲᱟᱝ ᱫᱟᱲᱮᱭᱟᱜ ᱠᱟᱱᱟ, ᱚᱱᱟ ᱫᱩᱲᱩᱵ ᱨᱮᱵᱚ ᱪᱟᱨᱪᱟᱭᱟ ᱟᱵᱚ, ᱵᱩᱡᱷᱟᱹᱣᱮᱫᱼᱟ ᱯᱮ? ᱟᱸᱡᱚᱢ ᱯᱮ, ᱚᱱᱟ ᱡᱟᱦᱟᱸ ᱟᱵᱚ ᱵᱚ ᱫᱩᱲᱩᱵ ᱫᱚ, ᱚᱱᱟ ᱫᱩᱲᱩᱵ ᱨᱮ ᱟᱵᱚ ᱵᱚ ᱪᱟᱨᱪᱟᱭᱟ ᱫᱚ ᱱᱩᱠᱩ ᱜᱤᱫᱟᱹᱨ ᱚᱠᱟ ᱞᱮᱠᱟ ᱢᱟᱲᱟᱝ ᱥᱮᱫ ᱠᱚ ᱯᱟᱲᱦᱟᱣ ᱫᱟᱲᱮᱭᱟᱜᱼᱟ᱾ ᱟᱵᱚ ᱵᱚ ᱢᱮᱱᱮᱜᱼᱟ ᱯᱩᱭᱥᱟᱹ ᱵᱟᱹᱱᱩᱜᱼᱟ, ᱦᱮᱸ ᱪᱮ, ᱯᱩᱭᱥᱟᱹ ᱵᱟᱹᱱᱩᱜᱼᱟ, ᱵᱟᱞᱮ ᱮᱰᱢᱤᱥᱚᱱ ᱫᱟᱲᱮᱭᱟᱭ ᱠᱟᱱᱟ, ᱠᱤᱱᱛᱩ ᱱᱟᱛᱮ ᱫᱚ ᱫᱤᱱᱟᱹᱢ ᱜᱮ ᱦᱟᱺᱰᱤ ᱵᱷᱟᱹᱴᱤ ᱨᱮ 50 ᱴᱟᱠᱟ ᱵᱚ ᱠᱷᱚᱨᱪᱚᱭᱮᱜᱼᱟ᱾ ᱠᱷᱚᱨᱪᱚᱜ ᱠᱟᱱᱟ ᱪᱮ ᱵᱟᱝᱜᱮ? ᱰᱷᱮᱨ ᱜᱮ ᱠᱷᱚᱨᱪᱚᱜ ᱠᱟᱱᱟ᱾ ᱠᱤᱱᱛᱩ ᱢᱤᱫᱴᱟᱝ ᱜᱤᱫᱟᱹᱨ ᱢᱟᱱᱮ 6 ᱠᱞᱟᱥ ᱠᱷᱚᱱ ᱟᱨ ᱪᱮᱫ ᱞᱟᱹᱜᱤᱫ ᱦᱟᱱᱛᱮ ᱵᱟᱭ ᱯᱟᱲᱦᱟᱣ ᱫᱟᱲᱮᱭᱟᱜ ᱠᱟᱱᱟ, ᱩᱱᱤ ᱞᱟᱹᱜᱤᱫ ᱯᱩᱭᱥᱟᱹ ᱠᱷᱚᱨᱪᱚ ᱵᱟᱵᱚ ᱫᱟᱲᱮᱭᱟᱜᱼᱟ᱾ ᱥᱤᱨᱯᱷᱟᱹ ᱥᱳᱲᱮ ᱨᱮ, ᱢᱟᱱᱮ ᱟᱵᱚ ᱧᱮᱞ ᱯᱮ, ᱢᱟᱱᱮ ᱥᱤᱨᱯᱷᱟᱹ ᱥᱳᱲᱮ ᱨᱮ ᱟᱹᱰᱤ ᱜᱟᱱ ᱠᱚ ᱠᱷᱚᱨᱪᱚᱭᱟ᱾ ᱦᱚᱭᱛᱳ ᱟᱯᱮ ᱱᱚᱰᱮ ᱵᱟᱯᱮ ᱠᱚᱨᱟᱣᱮᱫᱼᱟ, ᱮᱴᱟᱜ ᱟᱹᱛᱩ ᱠᱚᱨᱮ ᱞᱮ ᱧᱮᱞᱮᱫ ᱠᱚᱣᱟ, ᱢᱤᱫᱴᱟᱝ ᱢᱟᱱᱮ ᱥᱤᱨᱯᱷᱟᱹ ᱥᱳᱲᱮ ᱨᱮ ᱢᱤᱫᱴᱟᱝ ᱯᱚᱨᱤᱵᱟᱨ ᱨᱮ 50,000 ᱜᱟᱱ ᱠᱷᱚᱱ ᱵᱤᱥᱛᱤ ᱯᱩᱭᱥᱟᱹ ᱠᱚ ᱠᱷᱚᱨᱪᱚᱭᱮᱫᱼᱟ᱾ 50,000 ᱜᱟᱱ, ᱢᱟᱱᱮ ᱱᱩᱱᱟᱹᱝ ᱵᱷᱳᱨ ᱠᱚ ᱠᱷᱚᱨᱪᱚ ᱫᱟᱲᱮᱭᱟᱜ ᱠᱟᱱᱟ ᱦᱚᱲ᱾ ᱢᱚᱬᱮ ᱜᱚᱴᱟᱝ ᱜᱟᱱ ᱠᱷᱟᱹᱥᱤ ᱠᱚ ᱠᱤᱨᱤᱧᱮᱫ ᱠᱚᱣᱟ, ᱢᱮᱱᱠᱷᱟᱱ ᱱᱚᱰᱮ ᱜᱤᱫᱟᱹᱨ ᱵᱟᱠᱚ ᱯᱟᱲᱦᱟᱜ ᱠᱟᱱᱟ᱾ ᱩᱱᱠᱩ ᱢᱟᱱᱮ ᱚᱠᱟ ᱞᱮᱠᱟ ᱵᱚ ᱯᱟᱲᱦᱟᱣ ᱠᱚ, ᱚᱱᱟ ᱞᱟᱹᱜᱤᱫ ᱫᱚ ᱯᱩᱭᱥᱟᱹ ᱵᱟᱠᱚ ᱠᱷᱚᱨᱪᱚᱭᱟ᱾ ᱯᱮᱲᱟ ᱠᱚᱦᱚᱸ ᱵᱟᱠᱚ ᱮᱢᱚᱜᱼᱟ᱾ ᱯᱮᱲᱟ ᱦᱚᱸ ᱵᱟᱠᱚ ᱮᱢᱚᱜᱼᱟ᱾ ᱟᱹᱰᱤ ᱠᱚ ᱮᱢᱚᱜᱼᱟ᱾ ᱦᱳᱭ ᱥᱮ? ᱟᱫᱚ ᱱᱚᱜᱼᱚᱭ ᱱᱟ ᱡᱟᱦᱟᱸ ᱚᱡᱚᱛᱷᱟ ᱠᱷᱚᱨᱪᱚ ᱛᱟᱵᱚ ᱦᱩᱭᱩᱜ ᱠᱟᱱᱟ, ᱱᱚᱣᱟ ᱠᱷᱚᱨᱪᱚ ᱵᱚᱱᱫ ᱠᱟᱛᱮᱫ ᱟᱵᱚ ᱱᱚᱰᱮ ᱟᱵᱚᱣᱟᱜ ᱵᱮᱥ ᱠᱟᱹᱢᱤ ᱨᱮ ᱚᱱᱟ ᱯᱩᱭᱥᱟᱹ ᱵᱚ ᱞᱟᱜᱟᱣ ᱫᱟᱲᱮᱭᱟᱜᱼᱟ ᱦᱩᱱᱟᱹᱝ᱾ ᱦᱮᱸ ᱥᱮ ᱵᱟᱝ? ᱤᱧ ᱧᱮᱞᱮᱫ ᱠᱚᱣᱟ, ᱢᱟᱱᱮ ᱟᱵᱚᱨᱮᱱ ᱟᱭᱳ ᱦᱚᱲ ᱠᱚᱜᱮ ᱦᱟᱺᱰᱤ ᱠᱚ ᱟᱹᱠᱷᱨᱤᱧᱮᱜᱼᱟ, ᱦᱮᱸ ᱥᱮ ᱵᱟᱝ? ᱟᱭᱳ ᱦᱚᱲ ᱠᱚᱜᱮ ᱦᱟᱺᱰᱤ ᱠᱚ ᱟᱹᱠᱷᱨᱤᱧᱮᱜᱼᱟ᱾ ᱩᱱᱠᱩ ᱯᱩᱨᱟᱹ ᱚᱸᱰᱮ ᱟᱹᱭᱴᱷᱟᱹ ᱵᱟᱹᱴᱤ ᱜᱟᱥᱟᱣ ᱜᱟᱥᱟᱣ ᱛᱮ ᱚᱸᱰᱮ ᱠᱚ ᱢᱤᱫᱴᱟᱝ ᱢᱤᱥᱵᱤᱦᱮᱵᱽ ᱦᱚᱸᱠᱚ ᱢᱤᱥᱵᱤᱦᱮᱵᱽ ᱦᱚᱪᱚᱜ ᱠᱟᱱᱟ, ᱦᱮᱸ ᱪᱮ ᱵᱟᱝ? ᱚᱠᱚᱭ ᱦᱚᱲ ᱪᱮᱫ ᱪᱚᱭ ᱠᱚᱢᱮᱱᱴ ᱮᱫ ᱠᱚᱣᱟ, ᱪᱮᱫ ᱪᱚᱭ ᱢᱮᱱ ᱵᱟᱹᱲᱛᱤ ᱟᱠᱚ ᱠᱟᱱᱟ᱾